ᱭᱟ, ᱵᱩᱞᱩ ᱫᱟ᱾ ᱠᱷᱟᱹᱡᱟᱹᱲᱤᱢ ᱡᱚᱢᱮᱜᱼᱟ ᱵᱟ? ᱦᱮᱸ, ᱠᱷᱟᱹᱡᱟᱹᱲᱤᱧ ᱡᱚᱢᱮᱜᱼᱟ, ᱨᱮᱸᱜᱮᱡ ᱠᱟᱹᱫᱤᱧᱟ, ᱠᱷᱟᱹᱡᱟᱹᱲᱤᱧ ᱡᱚᱢᱮᱜᱼᱟ᱾ ᱭᱟ, ᱪᱚ ᱥᱮ ᱦᱟᱹᱠᱩ ᱥᱟᱵ ᱠᱟᱹᱴᱤᱡ ᱞᱟᱝ ᱪᱟᱞᱟᱜᱼᱟ᱾ ᱦᱟᱹᱠᱩ ᱥᱟᱵ? ᱦᱳᱭ᱾ ᱭᱟ, ᱦᱟᱹᱠᱩ ᱥᱟᱵ ᱫᱚ ᱵᱟᱹᱧ ᱥᱮᱱ ᱫᱟᱲᱮᱭᱟᱜᱼᱟ᱾ ᱪᱮᱫᱟᱜ? ᱚᱠᱛᱚ ᱦᱩᱭᱱᱟ, ᱵᱩᱡᱷᱟᱹᱣ ᱛᱚ? ᱪᱮᱫ ᱚᱠᱛᱚ? ᱚᱠᱛᱚ ᱦᱩᱭᱱᱟ, ᱚᱱᱞᱟᱭᱤᱱ ᱮᱠᱡᱟᱢ ᱦᱮᱱᱟᱜ ᱛᱤᱧᱟ᱾ ᱚᱱᱞᱟᱭᱤᱱ? ᱭᱟ, ᱟᱫᱚ ᱠᱷᱟᱹᱡᱟᱹᱲᱤᱢ ᱡᱚᱢᱮᱫ ᱫᱚᱭᱟ? ᱭᱟ, ᱱᱚᱣᱟ ᱫᱚᱧ ᱡᱚᱢᱮᱜᱼᱟ, ᱟᱹᱣᱨᱤ ᱦᱩᱭᱩᱜᱼᱟ, ᱟᱨ 2 ᱢᱤᱱᱤᱴ ᱠᱷᱟᱱ ᱜᱮ ᱦᱩᱭᱩᱜ ᱛᱤᱧᱟ᱾ ᱟᱫᱚ ᱩᱠᱩᱨᱤᱡ ᱠᱷᱟᱛᱟ ᱰᱚᱴ ᱛᱟᱢ ᱫᱚ ᱩᱠᱩᱨᱤᱡ ᱛᱟᱢ? ᱠᱷᱟᱛᱟ, ᱱᱚᱣᱟ ᱫᱚ ᱚᱱᱞᱟᱭᱤᱱ ᱮᱠᱡᱟᱢ, ᱠᱷᱟᱛᱟ ᱰᱚᱴ ᱫᱚ ᱵᱟᱝ ᱞᱟᱜᱟᱜᱼᱟ᱾ ᱟᱫᱚ? ᱱᱚᱣᱟ ᱫᱚ ᱱᱚᱣᱟ ᱢᱳᱵᱟᱭᱤᱞ ᱛᱮ᱾ ᱢᱳᱵᱟᱭᱤᱞ ᱛᱮ? ᱦᱳᱭ᱾ ᱚ ᱦᱚᱸ᱾ ᱵᱟᱹᱧ ᱜᱚᱲᱚ ᱫᱟᱲᱮᱭᱟᱢᱟ, ᱵᱩᱡᱷᱟᱹᱣ? ᱫᱩ ᱚᱱᱛᱮ ᱪᱟᱞᱟᱜ ᱢᱮ, ᱡᱟᱦᱟᱸᱭ ᱜᱮ ᱧᱮᱞ ᱠᱚᱢ᱾ ᱭᱟ, ᱡᱟᱦᱟᱸᱭ ᱫᱚ ᱚᱠᱚᱭ ᱵᱟᱹᱪᱩᱜ ᱠᱚᱣᱟ᱾ ᱛᱚᱵᱮ ᱛᱟᱺᱜᱤᱧ ᱢᱮ, ᱮᱠᱫᱚᱢ ᱪᱟᱵᱟ ᱞᱮᱱ ᱜᱮ᱾ ᱛᱟᱺᱜᱤ ᱢᱮ ᱱᱟᱦᱟᱜ᱾ ᱦᱳᱭ, ᱛᱚᱵᱮ ᱚᱱᱛᱮ ᱨᱮ᱾ ᱛᱤᱨᱮ ᱪᱟᱵᱟᱜ ᱠᱟᱱ ᱛᱟᱢᱟ? ᱞᱚᱜᱚᱱ ᱧᱚᱜ᱾ 1 ᱜᱷᱚᱱᱴᱟ᱾ ᱞᱚᱜᱚᱱ ᱧᱚᱜ ᱪᱟᱵᱟᱭᱟᱢ ᱱᱟᱦᱟᱜ᱾ ᱦᱳᱭ, ᱦᱳᱭ᱾ ᱛᱟᱺᱜᱤ ᱠᱟᱜ ᱢᱮ ᱦᱟᱸᱜ᱾ ᱱᱤᱦᱟᱹᱛ ᱟᱞᱚᱢ ᱮᱲᱮᱧᱟ᱾ ᱦᱮᱸ᱾ ᱞᱚᱜᱚᱱ, ᱞᱚᱜᱚᱱ᱾ ᱭᱟ, ᱞᱟᱡ ᱢᱟ ᱟᱹᱰᱤ ᱡᱳᱨ ᱦᱟᱹᱥᱩ ᱠᱤᱫᱤᱧ ᱫᱚ᱾ ᱵᱟᱝ ᱜᱟᱱᱚᱜ ᱜᱮᱭᱟ, ᱛᱤᱱᱟᱹᱜ ᱢᱤᱱᱤᱴ ᱛᱟᱦᱮᱱᱟ? ᱤᱥ, ᱚᱠᱛᱚ ᱠᱚ ᱦᱩᱭ ᱤᱫᱤᱭᱮᱱᱟ, ᱮᱠᱡᱟᱢ ᱴᱟᱭᱤᱢ ᱦᱚᱸ ᱮᱛᱚᱦᱚᱵᱚᱜ ᱞᱟᱹᱜᱤᱫ᱾ ᱦᱟᱯᱮ, ᱠᱟᱹᱴᱤᱡ ᱤᱧ ᱥᱮᱱ ᱞᱮᱱ ᱜᱮ, ᱠᱟᱹᱴᱤᱡ ᱤᱧ ᱴᱟᱺᱰᱤ ᱟᱹᱜᱩᱣᱟᱱ ᱜᱮ, ᱤᱱᱟᱹ ᱛᱟᱭᱚᱢ ᱮᱠᱡᱟᱢ ᱤᱧ ᱮᱢᱟ᱾ No, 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 no. ᱵᱩᱞᱩ ᱫᱟ, ᱵᱩᱞᱩ ᱫᱟ, ᱟᱸᱡᱚᱢ ᱞᱮ᱾ ᱭᱟ, ᱟᱢ ᱜᱮᱢ ᱜᱚᱦᱚᱲ ᱠᱟᱹᱫᱤᱧᱟ ᱵᱟ᱾ ᱚᱱᱞᱟᱭᱤᱱ ᱮᱠᱡᱟᱢ ᱪᱟᱵᱟᱭ ᱛᱟᱢᱟ? ᱚᱱᱞᱟᱭᱤᱱ ᱮᱠᱡᱟᱢ ᱱᱟ ᱮᱛᱷᱟ᱾ ᱭᱟ, ᱱᱚᱰᱮ ᱞᱟᱡ ᱫᱚ ᱦᱟᱹᱥᱩᱧ ᱠᱟᱱᱟ᱾ ᱪᱟᱞᱟᱜᱼᱟ? ᱞᱚᱜᱚᱱᱚᱜ ᱢᱮ᱾ ᱭᱟ, ᱤᱡ ᱡᱚᱝ ᱩᱥᱩᱨᱤᱧ ᱠᱟᱱᱟ, ᱤᱡ ᱡᱚᱝ ᱪᱟᱞᱟᱣ ᱦᱚᱪᱚᱧ ᱢᱮ ᱢᱟᱲᱟᱝ᱾ ᱭᱟ, ᱚᱱᱞᱟᱭᱤᱱ ᱮᱠᱡᱟᱢ ᱦᱩᱭᱩᱜ ᱠᱟᱱ ᱛᱟᱢ ᱛᱟᱦᱮᱸᱫ ᱫᱚ᱾ ᱭᱟ, ᱟᱢ ᱨᱩᱥᱤᱠ ᱪᱮᱫ ᱦᱚᱸ ᱵᱟᱢ ᱵᱟᱲᱟᱭᱟ ᱱᱚᱣᱟ ᱵᱤᱥᱚᱭ, ᱵᱩᱡᱷᱟᱹᱣ᱾ ᱚᱱᱞᱟᱭᱤᱱ ᱮᱠᱡᱟᱢ ᱫᱚ ᱮᱱᱟᱝ ᱚᱠᱛᱚ ᱫᱚ ᱵᱟᱝ ᱦᱩᱭ ᱞᱮᱱᱟ, ᱱᱤᱛ ᱫᱚ ᱦᱟᱸᱜ ᱦᱩᱭ ᱤᱫᱤᱜ ᱠᱟᱱᱟ᱾ ᱟᱫᱚ ᱵᱟᱢ ᱮᱢᱮᱜᱼᱟ? ᱟᱨ ᱱᱟᱥᱮᱱᱟᱜ ᱴᱟᱭᱤᱢ ᱵᱟᱹᱠᱤ ᱦᱮᱱᱟᱜᱼᱟ, ᱱᱤᱛᱤᱧ ᱥᱮᱱᱚᱜᱼᱟ ᱤᱡ ᱡᱚᱝ, ᱵᱩᱡᱷᱟᱹᱣ᱾ ᱤᱡ ᱡᱚᱝ ᱥᱮᱱ ᱞᱮᱠᱷᱟᱱ ᱜᱮ ᱦᱟᱸᱜ ᱚᱠᱛᱚ ᱦᱩᱭᱩᱜᱼᱟ ᱯᱟᱞᱮ, ᱤᱱᱟᱹ ᱛᱟᱭᱚᱢ ᱦᱟᱸᱜ ᱮᱠᱡᱟᱢ ᱤᱧ ᱮᱢᱟ 1 ᱜᱷᱚᱱᱴᱟ, 1 ᱜᱷᱚᱱᱴᱟ ᱯᱚᱨᱮ ᱡᱟᱭ ᱠᱤ ᱦᱟᱹᱠᱩ ᱥᱟᱵ᱾ ᱟᱫᱚ ᱰᱚᱴ ᱟᱨ ᱠᱷᱟᱛᱟ ᱛᱟᱢ ᱫᱚ? ᱭᱟ, ᱟᱨᱦᱚᱸ ᱛᱤᱱᱟᱹᱜ ᱫᱷᱟᱣ ᱤᱧ ᱢᱮᱛᱟᱢᱟ, ᱰᱚᱴ ᱟᱨ ᱠᱷᱟᱛᱟ ᱫᱚ ᱵᱟᱝᱟ, ᱱᱚᱣᱟ ᱫᱚ ᱚᱱᱞᱟᱭᱤᱱ ᱮᱠᱡᱟᱢ, ᱢᱳᱵᱟᱭᱤᱞ ᱛᱮᱠᱚ ᱮᱢᱟ᱾ ᱚᱱᱟ ᱠᱷᱟᱹᱛᱤᱨ ᱥᱟᱶᱨᱮ ᱯᱟᱨᱟ ᱢᱳᱵᱟᱭᱤᱞ ᱥᱟᱵ ᱠᱟᱛᱮᱧ ᱫᱟᱬᱟ ᱵᱟᱲᱟᱭᱟ᱾ ᱚ ᱦᱚᱸ᱾ ᱵᱩᱡᱷᱟᱹᱣ ᱠᱮᱜᱼᱟᱢ? ᱪᱟᱞᱟᱣ ᱦᱚᱪᱚᱧ ᱢᱮ, ᱟᱢ ᱱᱚᱛᱮ ᱨᱮᱜᱮ ᱫᱩᱲᱩᱵ ᱠᱚᱜ ᱢᱮ᱾ ᱚᱱᱛᱮ ᱤᱡ ᱡᱚᱝ ᱨᱮ ᱮᱢᱟ ᱚᱱᱞᱟᱭᱤᱱ ᱮᱠᱡᱟᱢ? ᱦᱳᱭ, ᱚᱱᱛᱮ ᱨᱮᱦᱚᱸ ᱜᱟᱱᱚᱜ ᱜᱮᱭᱟ, ᱚᱱᱟ ᱢᱳᱵᱟᱭᱤᱞ ᱤᱧ ᱤᱫᱤᱭᱮᱫ ᱫᱚ᱾ ᱦᱩᱭᱱᱟ? ᱱᱚᱣᱟ ᱫᱚ ᱵᱟᱢ ᱴᱷᱤᱠᱟᱹ ᱫᱟᱲᱮᱭᱟᱜᱼᱟ, ᱟᱢ ᱚᱞᱚᱜ ᱜᱤᱫᱽᱨᱟᱹ ᱵᱟᱝ ᱠᱟᱱᱟᱢ᱾ ᱴᱷᱤᱠ ᱜᱮᱭᱟ, ᱦᱮᱸ? ᱤᱧᱤᱧ ᱪᱟᱞᱟᱜ ᱠᱟᱱᱟ, ᱦᱳᱭ᱾ ᱱᱚᱰᱮ ᱜᱮ ᱫᱩᱲᱩᱵ ᱦᱟᱛᱟᱲᱚᱜ ᱢᱮ᱾ 1 ᱜᱷᱚᱱᱴᱟ ᱯᱚᱨᱮ ᱦᱟᱸᱜ ᱞᱟᱝ ᱪᱟᱞᱟᱜᱼᱟ᱾ ᱦᱳᱭ, ᱞᱚᱜᱚᱱ ᱪᱟᱞᱟᱜ ᱢᱮ᱾ ᱦᱳᱭ᱾ ᱭᱟ, ᱞᱟᱹᱭ ᱢᱟ ᱞᱟᱹᱭᱟ, ᱮᱠᱡᱟᱢ ᱦᱩᱭ ᱤᱫᱤᱭᱮᱱ ᱛᱟᱭᱟ ᱴᱟᱭᱤᱢ᱾ ᱟᱨ ᱱᱩᱭ ᱫᱚ ᱪᱮᱫ ᱞᱮᱠᱟᱭ ᱮᱢᱮᱜᱼᱟ ᱤᱧ ᱡᱚᱝ ᱛᱩᱞᱩᱡ ᱫᱚ? ᱪᱮᱫ ᱞᱮᱠᱟᱭ ᱮᱢᱮᱜᱼᱟ? ᱦᱟᱯᱮ ᱥᱮᱧ ᱪᱟᱞᱟᱣ ᱠᱟᱛᱮᱧ ᱧᱮᱞ ᱟᱹᱜᱩᱭᱮᱭᱟ, ᱪᱮᱫ ᱞᱮᱠᱟᱭ ᱮᱢᱮᱜᱼᱟ᱾ ᱜᱟᱱᱚᱜᱼᱟ, ᱦᱟᱯᱮ᱾ No, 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 no. ᱤᱭᱟᱹ, ᱨᱩᱥᱤᱠ, ᱚᱠᱟᱛᱮᱢ ᱫᱟᱹᱲ ᱦᱮᱡ ᱟᱠᱟᱱᱟ ᱢᱟᱥᱮ? ᱵᱩᱞᱩ ᱫᱟ, ᱤᱧ ᱫᱚ ᱱᱚᱰᱮ ᱧᱮᱧᱮᱞᱤᱧ ᱦᱮᱡ ᱟᱠᱟᱱᱟ᱾ ᱱᱚᱰᱮ ᱭᱟ, ᱱᱤᱛᱚᱜ ᱮᱠᱡᱟᱢ ᱪᱟᱹᱞᱩ ᱟᱠᱟᱱ ᱛᱤᱧᱟ, ᱪᱮᱫ ᱤᱧ ᱢᱮᱛᱟᱢᱟ ᱢᱟᱥᱮ? ᱮᱠᱡᱟᱢ ᱮᱢ ᱤᱧ ᱯᱟᱨᱟ᱾ ᱫᱮᱠᱷᱟᱣᱟᱹᱧ ᱢᱮ, ᱪᱮᱫ ᱞᱮᱠᱟᱢ ᱮᱢᱮᱜᱼᱟ᱾ ᱟᱢ ᱫᱚ ᱮᱠᱡᱟᱢ ᱧᱮᱞᱮᱢ ᱦᱮᱡ ᱟᱠᱟᱱᱟ ᱥᱮ ᱤᱧᱟᱹᱜ ᱤᱡ ᱡᱚᱝ ᱧᱮᱞᱮᱢ ᱦᱮᱡ ᱟᱠᱟᱱᱟ? ᱤᱡ ᱡᱚᱝ ᱧᱮᱞ ᱫᱚ ᱵᱟᱹᱧ ᱦᱮᱡ ᱟᱠᱟᱱᱟ᱾ ᱟᱫᱚ? ᱮᱠᱡᱟᱢ ᱪᱮᱫ ᱞᱮᱠᱟᱢ ᱮᱢᱮᱜᱼᱟ, ᱚᱱᱟ ᱧᱮᱞᱤᱧ ᱦᱮᱡ ᱟᱠᱟᱱᱟ᱾ ᱭᱟ, ᱱᱚᱣᱟ ᱫᱚ ᱚᱱᱞᱟᱭᱤᱱ ᱮᱠᱡᱟᱢ, ᱵᱩᱡᱷᱟᱹᱣ? ᱦᱚᱸ᱾ ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱟᱫᱚ ᱠᱷᱟᱛᱟ ᱰᱚᱴ ᱛᱟᱢ ᱫᱚ? ᱭᱟ, ᱤᱧᱟᱹᱜ ᱚᱠᱛᱚ ᱦᱩᱭ ᱟᱠᱟᱱᱟ, ᱢᱳᱵᱟᱭᱤᱞ ᱛᱮᱠᱚ ᱮᱢᱟ ᱚᱱᱞᱟᱭᱤᱱ ᱮᱠᱡᱟᱢ, ᱵᱟᱨ ᱵᱟᱨ ᱵᱟᱨᱚᱢᱵᱟᱨ ᱤᱧ ᱞᱟᱹᱭᱟᱢ ᱠᱟᱱ ᱫᱚ᱾ ᱚ, ᱢᱳᱵᱟᱭᱤᱞ ᱛᱮ, ᱚᱦᱚ᱾ ᱭᱟ, ᱱᱤᱛᱚᱜ ᱫᱚ ᱤᱧ ᱞᱟᱡ ᱦᱟᱹᱥᱩ ᱠᱤᱫᱤᱧᱟ᱾ ᱦᱚᱸ᱾ ᱟᱨ ᱤᱡ ᱡᱚᱝ ᱦᱟᱹᱥᱩ ᱠᱤᱫᱤᱧᱟ, ᱚᱱᱟ ᱠᱷᱟᱹᱛᱤᱨ ᱤᱡ ᱡᱚᱝ ᱤᱧ ᱦᱮᱡ ᱮᱱᱟ, ᱢᱮᱱᱠᱷᱟᱱ ᱮᱠᱡᱟᱢ ᱚᱠᱛᱚ ᱦᱩᱭ ᱟᱠᱟᱱ ᱛᱤᱧᱟ, ᱚᱱᱟ ᱠᱷᱟᱹᱛᱤᱨ ᱢᱳᱵᱟᱭᱤᱞ ᱥᱟᱶᱛᱤᱧ ᱟᱹᱜᱩ ᱠᱮᱜᱼᱟ᱾ ᱟᱨ ᱤᱡ ᱡᱚᱝ ᱛᱩᱞᱩᱡ ᱦᱚᱸ ᱟᱫᱚ ᱮᱠᱡᱟᱢ ᱤᱧ ᱮᱢᱮᱜᱼᱟ, ᱵᱩᱡᱷᱟᱹᱣ ᱠᱮᱜᱼᱟᱢ? ᱚᱦᱚ᱾ ᱵᱩᱡᱷᱟᱹᱣ ᱠᱮᱜᱼᱟᱢ? ᱟᱨ ᱛᱤᱨᱮ ᱦᱟᱹᱠᱩ ᱥᱟᱵ ᱞᱟᱝ ᱪᱟᱞᱟᱜᱼᱟ? ᱪᱟᱞᱟᱜ ᱟᱞᱟᱝ, ᱦᱟᱯᱮ ᱟᱨ ᱛᱟᱞᱟ ᱜᱷᱚᱱᱴᱟ ᱵᱟᱹᱠᱤ ᱦᱮᱱᱟᱜᱼᱟ, ᱟᱢ ᱫᱚ ᱫᱩᱲᱩᱵ ᱦᱟᱛᱟᱲᱚᱜ ᱢᱮᱥᱮ ᱚᱱᱛᱮ ᱨᱮ᱾ ᱞᱚᱜᱚᱱ ᱞᱚᱜᱚᱱ ᱦᱤᱡᱩᱜ ᱢᱮ, ᱛᱟᱺᱜᱤ ᱠᱟᱜ ᱢᱮ᱾ ᱫᱩ, ᱫᱩ, ᱥᱮᱱᱚᱜ ᱢᱮ, ᱦᱳᱭ, ᱫᱩ᱾ ᱞᱚᱜᱚᱱ ᱞᱚᱜᱚᱱ᱾ ᱦᱳᱭ᱾ ᱛᱟᱺᱜᱤ ᱦᱟᱛᱟᱲ ᱠᱟᱜ ᱢᱮ᱾ ᱫᱩ, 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 ᱞᱚᱜᱚᱱ᱾ ᱛᱷᱚᱲᱟ ᱪᱮᱫ ᱮᱢ ᱢᱮᱛᱟᱭᱟ, ᱵᱩᱡᱷᱟᱹᱣ ᱜᱮ ᱵᱟᱭ ᱵᱩᱡᱷᱟᱹᱣ ᱫᱟᱲᱮᱭᱟᱜ ᱠᱟᱱᱟ᱾ ᱦᱟᱯᱮᱭᱟ, ᱟᱨ ᱠᱟᱹᱡ ᱤᱧ ᱤᱡ ᱞᱮᱜᱮ, ᱵᱟᱹᱧ ᱤᱡ ᱯᱚᱴᱟᱣ᱾ ᱪᱮᱫ ᱭᱟ ᱱᱚᱣᱟ ᱫᱚ? ᱮᱠᱡᱟᱢ ᱮᱢ ᱮᱢᱮᱫ ᱫᱚ? ᱭᱟ ᱨᱩᱥᱤᱠ, ᱟᱢ ᱵᱟᱢ ᱵᱩᱡᱷᱟᱹᱣ ᱫᱟᱲᱮᱭᱟᱜᱼᱟ᱾ ᱭᱟ, ᱱᱚᱣᱟ ᱫᱚ ᱚᱱᱞᱟᱭᱤᱱ ᱮᱠᱡᱟᱢ ᱠᱟᱱᱟ, ᱛᱤᱱᱟᱹᱜ ᱫᱷᱟᱣ ᱤᱧ ᱵᱩᱡᱷᱟᱹᱣ ᱟᱢᱟ? ᱤᱥ, ᱫᱤᱱ ᱥᱟᱨᱟ ᱜᱮ ᱟᱢ ᱰᱤᱥᱴᱟᱵ ᱠᱤᱫᱤᱧ ᱫᱚ᱾ ᱟᱢᱟᱜ ᱚᱱᱞᱟᱭᱤᱱ ᱮᱠᱡᱟᱢ ᱮᱢ ᱮᱢᱮᱜᱼᱟ, ᱦᱮᱸ᱾ ᱟᱫᱚ ᱠᱩᱲᱤ ᱫᱚ ᱪᱮᱫᱟᱜ ᱮᱢ ᱯᱟᱸᱡᱟ ᱟᱠᱟᱫᱮᱭᱟ? ᱭᱟ, ᱱᱚᱣᱟ ᱚᱱᱞᱟᱭᱤᱱ ᱮᱠᱡᱟᱢ ᱫᱚ ᱱᱚᱝᱠᱟᱱ ᱮᱠᱡᱟᱢ ᱠᱟᱱᱟ, ᱵᱩᱡᱷᱟᱹᱣ? ᱦᱮᱸ᱾ ᱡᱚᱛᱚᱱᱟᱜ ᱠᱟᱹᱢᱤ ᱜᱮ ᱜᱟᱱᱚᱜᱼᱟ᱾ ᱡᱚᱛᱚᱱᱟᱜ ᱠᱟᱹᱢᱤ ᱜᱟᱱᱚᱜᱼᱟ? ᱦᱮᱸ᱾ ᱢᱟᱱᱮ, ᱤᱡ ᱡᱚᱝ ᱛᱩᱞᱩᱡ ᱦᱚᱸ ᱮᱠᱡᱟᱢ ᱮᱢ ᱮᱢ ᱫᱟᱲᱮᱭᱟᱜᱼᱟ, ᱫᱟᱠᱟ ᱡᱚᱢ ᱛᱩᱞᱩᱡ ᱦᱚᱸ ᱮᱠᱡᱟᱢ ᱮᱢ ᱮᱢ ᱫᱟᱲᱮᱭᱟᱜᱼᱟ, ᱵᱩᱡᱷᱟᱹᱣ? ᱠᱩᱲᱤ ᱯᱚᱴᱟᱣ ᱛᱩᱞᱩᱡ ᱦᱚᱸ ᱮᱠᱡᱟᱢ ᱮᱢ ᱮᱢ ᱫᱟᱲᱮᱭᱟᱜᱼᱟ᱾ ᱡᱚᱛᱚᱱᱟᱜ ᱛᱩᱞᱩᱡ ᱜᱮ ᱮᱠᱡᱟᱢ ᱮᱢ ᱫᱟᱲᱮᱭᱟᱜᱼᱟ᱾ ᱦᱮᱸ, ᱦᱮᱸ᱾ ᱛᱚᱵᱮ ᱦᱟᱹᱠᱩ ᱥᱟᱵ ᱛᱩᱞᱩᱡ ᱮᱠᱡᱟᱢ ᱮᱢ ᱢᱮ, ᱪᱚ ᱪᱟᱞᱟᱜ ᱟᱞᱟᱝ᱾ ᱪᱚ, ᱪᱚ, ᱪᱚ᱾ ᱦᱟᱹᱠᱩ ᱥᱟᱵ ᱛᱩᱞᱩᱡ? ᱭᱟ, ᱦᱳᱭ᱾ ᱭᱟ, ᱦᱟᱹᱠᱩ ᱥᱟᱵ ᱛᱩᱞᱩᱡ ᱫᱚ ᱚᱠᱟ ᱞᱮᱠᱟ ᱨᱮ ᱜᱟᱱᱚᱜᱼᱟ ᱢᱟᱥᱮ? ᱟᱨ 15 ᱢᱤᱱᱤᱴ ᱛᱟᱺᱜᱤ ᱢᱮ, 15 ᱢᱤᱱᱤᱴ ᱯᱚᱨᱮ ᱮᱠᱡᱟᱢ ᱪᱟᱵᱟᱜᱼᱟ᱾ ᱭᱟ, ᱵᱟᱝᱟ᱾ ᱟᱢ ᱯᱟᱨᱟᱢ ᱞᱟᱹᱭᱟ ᱚᱱᱞᱟᱭᱤᱱ ᱮᱠᱡᱟᱢ ᱡᱷᱚᱛᱚᱱᱟᱜ ᱠᱟᱹᱢᱤ ᱛᱩᱞᱩᱡ ᱜᱟᱱᱚᱜᱼᱟ᱾ ᱭᱟ, ᱦᱟᱹᱠᱩ ᱥᱟᱵ ᱛᱩᱞᱩᱡ ᱚᱸᱰᱮ ᱮᱢ ᱢᱮᱥᱮ᱾ ᱭᱟ, ᱦᱟᱹᱠᱩ ᱥᱟᱵ ᱛᱩᱞᱩᱡ ᱟᱞᱟᱝ ᱫᱚ ᱫᱟᱜ ᱵᱷᱤᱛᱤᱨ ᱨᱮᱞᱟᱝ ᱛᱟᱦᱮᱱ ᱫᱚ ᱪᱤᱠᱟᱹ ᱛᱮᱞᱟᱝ ᱮᱢᱟ? ᱟᱸᱡᱚᱢ ᱞᱮ᱾ ᱢᱤᱫᱴᱤᱡ ᱛᱤ ᱛᱮ ᱥᱟᱵ ᱠᱚᱢ ᱦᱟᱹᱠᱩ, ᱢᱤᱫᱴᱤᱡ ᱛᱮ ᱚᱱᱞᱟᱭᱤᱱ ᱮᱠᱡᱟᱢ ᱮᱢ ᱢᱮ᱾ ᱚ, ᱢᱟᱱᱮ ᱱᱚᱣᱟ ᱱᱚᱝᱠᱟᱧ ᱥᱟᱵ ᱠᱟᱜᱼᱟ ᱟᱨ ᱢᱤᱫᱴᱮᱱ ᱛᱤ ᱛᱮ ᱦᱟᱹᱠᱩᱧ ᱥᱟᱵ ᱠᱚᱣᱟ᱾ ᱢᱤᱫᱴᱤᱡ ᱛᱮ ᱮᱢ ᱢᱮ᱾ ᱭᱟ, ᱠᱟᱛᱷᱟ ᱵᱟᱢ ᱵᱩᱡᱷᱟᱹᱣᱮᱫᱼᱟ, ᱤᱧ ᱫᱚ ᱪᱟᱞᱟᱣ ᱦᱚᱪᱚᱧ ᱢᱮ᱾ ᱭᱟ, ᱵᱟᱝᱟ, ᱪᱟᱞᱟᱜ ᱟᱞᱟᱝ, ᱦᱟᱹᱠᱩ ᱥᱟᱵ ᱜᱮᱞᱟᱝ ᱪᱟᱞᱟᱜᱼᱟ᱾ ᱪᱟᱞᱟᱜ ᱟᱞᱟᱝ᱾ ᱦᱳᱭ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱭᱟ, ᱦᱟᱯᱮ, ᱟᱸᱡᱚᱢ ᱢᱮ ᱨᱚᱥᱤᱠ, ᱟᱢ ᱢᱟ ᱦᱟᱸᱰᱮ ᱛᱟᱺᱜᱤᱧ ᱢᱮᱛᱟᱜ ᱢᱮ ᱛᱟᱦᱮᱸᱜᱼᱟ, ᱤᱧ ᱢᱟ ᱤᱡ ᱡᱚᱝᱤᱧ ᱥᱮᱱ ᱞᱮᱱᱟ᱾ ᱭᱟ, ᱟᱸᱡᱚᱢ ᱢᱮ, ᱚᱸᱰᱮ ᱫᱚ ᱛᱤᱱᱟᱹᱜ ᱜᱷᱟᱹᱲᱤᱡ ᱛᱟᱺᱜᱤ ᱢᱮᱭᱟ, ᱛᱟᱺᱜᱤ ᱟᱹᱲᱤᱥ ᱛᱮ ᱱᱚᱰᱮᱧ ᱦᱤᱡᱩᱜ ᱠᱟᱱ ᱛᱟᱦᱮᱸᱫ ᱤᱧ ᱮᱠᱞᱟ ᱦᱟᱹᱠᱩ ᱥᱟᱵ᱾ ᱭᱟ᱾ ᱚᱸᱰᱮ ᱟᱢᱤᱧ ᱧᱟᱢ ᱠᱮᱫ ᱢᱮᱭᱟ᱾ ᱟᱢ ᱥᱟᱨᱟ ᱜᱷᱟᱹᱲᱤᱡ ᱤᱡ ᱡᱚᱝ ᱡᱚᱠᱷᱟᱡ ᱦᱚᱸᱢ ᱯᱟᱸᱡᱟ ᱠᱤᱫᱤᱧᱟ, ᱱᱤᱛ ᱦᱚᱸᱢ ᱰᱤᱥᱴᱟᱵᱤᱧ ᱠᱟᱱᱟ᱾ ᱭᱟ, ᱟᱨ 15 ᱢᱤᱱᱤᱴ ᱛᱟᱺᱜᱤ ᱢᱮᱥᱮ᱾ ᱵᱟᱝᱟ, ᱟᱞᱟᱝ ᱪᱚᱞᱚ, ᱪᱚᱞᱚ, ᱪᱚᱞᱚ ᱞᱟᱝ ᱪᱟᱞᱟᱜ, ᱦᱟᱹᱠᱩ ᱥᱟᱵ, ᱪᱚᱞᱚ᱾ ᱭᱟ, ᱦᱟᱯᱮ᱾ ᱪᱚ, ᱪᱚ, ᱪᱟᱞᱟᱣ ᱦᱚᱪᱚ, ᱦᱟᱹᱠᱩ ᱥᱟᱵ, ᱭᱟ, ᱦᱟᱹᱠᱩ ᱥᱟᱵ᱾